ᱥᱟᱱᱟᱢ ᱠᱚ ᱦᱩᱞ ᱡᱚᱦᱟᱨ᱾ ᱟᱹᱞᱤᱧ ᱜᱮ ᱢᱟᱹᱱ ᱨᱚᱵᱤᱱᱫᱨᱚ ᱦᱟᱸᱥᱫᱟ᱾ ᱛᱮᱦᱮᱧ ᱟᱹᱞᱤᱧ ᱢᱮᱱᱟᱜ ᱟᱠᱟᱫ ᱞᱤᱧᱟ ᱳᱰᱤᱥᱟ ᱵᱷᱚᱸᱡᱽ ᱫᱤᱥᱚᱢ ᱵᱟᱝᱠᱤᱯᱤᱲ ᱛᱚᱛᱷᱟ ᱛᱟᱵᱚᱲᱵᱚᱱᱫ ᱟᱹᱛᱩ ᱨᱮ᱾ ᱱᱚᱰᱮ ᱛᱮᱦᱮᱧ ᱦᱩᱞ ᱢᱟᱦᱟ ᱠᱚ ᱢᱟᱱᱟᱣᱮᱫᱼᱟ, ᱛᱚ ᱚᱱᱟ ᱜᱮ ᱦᱟᱸᱜ ᱵᱚᱱ ᱧᱮᱞ ᱥᱟᱸᱜᱮᱭᱟ ᱡᱚᱛᱚ ᱠᱚᱛᱮ᱾ ᱡᱟᱹᱛᱤ ᱛᱟᱢ, ᱫᱷᱚᱨᱚᱢ ᱛᱟᱢ᱾ ᱡᱟᱹᱛᱤ ᱛᱟᱢ, ᱫᱷᱚᱨᱚᱢ ᱛᱟᱢ᱾ ᱡᱟᱹᱛᱤ ᱛᱟᱢ, ᱫᱷᱚᱨᱚᱢ ᱛᱟᱢ᱾ ᱛᱮᱦᱮᱧ ᱪᱮᱫ ᱦᱤᱥᱟᱹᱵ ᱛᱮ ᱡᱟᱣᱨᱟ ᱦᱩᱭ ᱟᱠᱟᱱᱟ? ᱱᱚᱰᱮ ᱛᱮᱦᱮᱧ ᱟᱞᱮ ᱥᱤᱫᱩ ᱠᱟᱹᱱᱦᱩᱣᱟᱜ ᱦᱩᱞ ᱢᱟᱦᱟ ᱞᱮ ᱢᱟᱱᱟᱣᱮᱫᱼᱟ, ᱚᱱᱟ ᱦᱤᱥᱟᱹᱵ ᱛᱮᱞᱮ ᱡᱟᱣᱨᱟ ᱟᱠᱟᱱᱟ᱾ ᱱᱚᱣᱟ ᱫᱚ ᱮᱦᱚᱵ ᱠᱷᱚᱱᱟᱜ ᱯᱮ ᱢᱟᱱᱟᱣᱮᱫᱼᱟ ᱪᱮ ᱢᱟᱲᱟᱝ ᱠᱷᱚᱱ ᱯᱮ ᱢᱟᱱᱟᱣ ᱟᱹᱜᱩ ᱟᱠᱟᱫᱟ? ᱱᱚᱣᱟ ᱫᱚ ᱛᱮᱦᱮᱧ ᱱᱮᱥ ᱠᱷᱚᱱ ᱜᱮᱞᱮ ᱮᱦᱚᱵᱮᱜᱼᱟ᱾ ᱟᱨ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱱᱟᱥᱚᱢᱩᱬᱤ ᱦᱟᱸᱥᱫᱟ, ᱟᱹᱛᱩ ᱛᱟᱵᱚᱲᱵᱚᱱᱫ᱾ ᱡᱚᱦᱟᱨ, ᱢᱤᱰᱤᱭᱟ ᱵᱚᱭᱦᱟ ᱡᱚᱦᱟᱨ᱾ ᱛᱮᱦᱮᱧ ᱤᱧᱟᱹᱜ ᱧᱩᱛᱩᱢ ᱫᱚ ᱯᱟᱹᱨᱟᱹ ᱦᱟᱸᱥᱫᱟ, ᱟᱹᱛᱩ ᱫᱚ ᱱᱟᱦᱟᱜ ᱛᱟᱵᱚᱲᱵᱚᱱᱫᱷᱚ᱾ ᱛᱮᱦᱮᱧ ᱡᱟᱦᱟᱸ ᱵᱚᱱ ᱧᱮᱞᱮᱜᱼᱟ, ᱱᱚᱰᱮ ᱵᱚᱱ ᱡᱟᱣᱨᱟ ᱟᱠᱟᱱᱟ, ᱱᱚᱣᱟ ᱫᱚ ᱛᱮᱦᱮᱧ ᱫᱚ ᱵᱤᱨ ᱥᱤᱫᱚ ᱠᱟᱹᱱᱦᱩ ᱛᱤᱠᱤᱱᱟᱜ ᱦᱩᱞ ᱢᱟᱦᱟ ᱠᱟᱱᱟ᱾ ᱛᱮᱦᱮᱧ 1855 ᱠᱷᱚᱱ 1856 ᱫᱷᱟᱹᱵᱤᱡ ᱡᱩᱱ 30 ᱠᱷᱚᱱ ᱮᱦᱚᱵ ᱞᱮᱱ ᱛᱟᱦᱮᱸ ᱠᱟᱱᱟ᱾ ᱛᱮᱦᱮᱧ ᱩᱱᱠᱤᱱᱟᱜ ᱩᱭᱦᱟᱹᱨ ᱫᱤᱱ ᱠᱟᱱᱟ᱾ ᱛᱮᱦᱮᱧ ᱥᱤᱧᱚᱛ ᱫᱤᱥᱚᱢ ᱨᱮ ᱵᱟᱵᱟ ᱛᱤᱞᱠᱟᱹ ᱠᱷᱚᱱ ᱛᱟᱭᱚᱢ ᱢᱤᱫ ᱠᱤᱱ ᱵᱤᱨ ᱛᱟᱹᱠᱤᱱ ᱦᱩᱭ ᱞᱮᱱᱟ, ᱥᱤᱫᱚ ᱠᱟᱹᱱᱦᱩ ᱛᱤᱠᱤᱱ᱾ ᱱᱩᱠᱤᱱ ᱛᱮᱦᱮᱧ ᱱᱚᱣᱟ ᱟᱹᱫᱤᱵᱟᱹᱥᱤ ᱡᱟᱹᱛᱤ ᱨᱮᱱ ᱟᱹᱰᱤ ᱵᱤᱨ ᱢᱟᱨᱟᱝ ᱠᱤᱱ ᱛᱟᱦᱮᱸ ᱠᱟᱱᱟ᱾ ᱛᱮᱦᱮᱧ ᱠᱤᱱ ᱫᱩᱜ ᱫᱚᱦᱚ ᱞᱮᱫ ᱵᱚᱱᱟ ᱥᱟᱹᱣ ᱢᱟᱦᱟᱡᱚᱱ ᱠᱷᱚᱱ ᱮᱦᱚᱵ ᱠᱟᱛᱮ ᱤᱝᱨᱮᱡᱽ ᱥᱚᱨᱠᱟᱨ ᱠᱷᱚᱱᱟᱜ᱾ ᱱᱩᱠᱤᱱᱟᱜ ᱟᱹᱭᱩᱨ ᱛᱮ, ᱱᱩᱠᱤᱱᱟᱜ ᱞᱟᱹᱲᱦᱟᱹᱭ ᱛᱮ ᱛᱮᱦᱮᱧ ᱵᱤᱦᱟᱨ ᱯᱚᱱᱚᱛ ᱨᱮ ᱥᱟᱱᱛᱟᱲ ᱯᱟᱨᱜᱟᱱᱟ ᱢᱤᱫᱴᱟᱝ ᱨᱟᱡᱽ ᱦᱚᱸᱵᱚᱱ ᱧᱟᱢ ᱞᱮᱜᱼᱟ᱾ ᱛᱮᱦᱮᱧ ᱚᱱᱟ ᱩᱭᱦᱟᱹᱨ ᱠᱟᱛᱮ ᱛᱮᱦᱮᱧ ᱱᱚᱣᱟ ᱛᱟᱵᱚᱲ ᱟᱹᱛᱩ ᱨᱮᱱ ᱥᱟᱱᱟᱢ ᱢᱟᱹᱡᱷᱤ, ᱱᱟᱭᱠᱮ, ᱟᱹᱛᱩ ᱦᱚᱲ ᱠᱚ ᱢᱮᱥᱟ ᱠᱟᱛᱮ ᱛᱮᱦᱮᱧᱟᱜ ᱟᱹᱠᱤᱱᱟᱜ ᱦᱩᱞ ᱢᱟᱦᱟ ᱛᱮᱦᱮᱧ ᱟᱹᱛᱩ ᱦᱚᱲ ᱛᱮ ᱢᱟᱱᱟᱣ ᱮᱦᱚᱵ ᱟᱠᱟᱱᱟ᱾ ᱡᱮᱢᱚᱱ ᱱᱩᱠᱤᱱᱟᱜ ᱵᱤᱨ ᱠᱤᱱᱟᱜ ᱧᱩᱛᱩᱢ ᱡᱩᱜᱮ ᱡᱩᱜᱮ ᱩᱭᱦᱟᱹᱨ ᱛᱟᱦᱮᱱ ᱢᱟ᱾ ᱛᱮᱦᱮᱧ ᱱᱟᱜᱟᱢ ᱥᱟᱦᱴᱟ ᱨᱮ ᱧᱮᱞᱚᱜ ᱠᱟᱱᱟ, ᱱᱩᱠᱤᱱ ᱴᱷᱟᱶ ᱵᱟᱹᱠᱤᱱ ᱧᱟᱢ ᱟᱠᱟᱫᱼᱟ᱾ ᱛᱮᱦᱮᱧ ᱟᱵᱚᱣᱟᱜ ᱱᱟᱜᱟᱢ ᱨᱮᱜᱮ ᱢᱮᱱᱟᱜᱼᱟ᱾ ᱚᱱᱟᱛᱮ ᱟᱵᱚᱨᱮᱱ ᱦᱚᱱ ᱜᱟᱬᱟ ᱠᱚ ᱱᱩᱠᱤᱱᱟᱜ ᱜᱟᱹᱦᱤᱨ ᱠᱟᱛᱷᱟ ᱠᱚ ᱵᱟᱰᱟᱭ ᱢᱟ ᱟᱨ ᱠᱚ ᱩᱭᱦᱟᱹᱨ ᱢᱟ ᱢᱮᱱᱛᱮ ᱛᱮᱦᱮᱧ ᱫᱚ ᱱᱚᱣᱟ ᱟᱹᱛᱩ ᱨᱮ ᱢᱟᱱᱟᱣ ᱮᱦᱚᱵ ᱟᱠᱟᱱᱟ ᱟᱨ ᱡᱩᱜᱽ ᱡᱩᱜᱽ ᱱᱚᱝᱠᱟ ᱜᱮ ᱢᱟᱱᱟᱣ ᱟᱹᱜᱩᱜᱼᱟ ᱢᱮᱱᱛᱮ ᱛᱮᱦᱮᱧ ᱱᱚᱣᱟ ᱟᱹᱛᱩ ᱨᱮᱱ ᱡᱚᱛᱚ ᱦᱚᱲ ᱛᱮᱞᱮ ᱴᱷᱟᱹᱣᱠᱟᱹ ᱟᱠᱟᱫᱼᱟ᱾ ᱦᱚᱸ, ᱱᱚᱣᱟ ᱫᱚ ᱛᱮᱦᱮᱧ ᱛᱟᱵᱚᱞ ᱟᱹᱛᱩ ᱨᱮ ᱱᱤᱭᱟᱹ ᱥᱮᱨᱢᱟ ᱜᱮ ᱢᱟᱱᱟᱣ ᱮᱦᱚᱵ ᱟᱠᱟᱱᱟ᱾ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱚᱭ ᱡᱤᱱ᱾ ᱡᱚᱭ ᱡᱤᱱ, ᱡᱚᱭ ᱡᱤᱱ᱾ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱚᱭ ᱡᱤᱱ᱾ ᱡᱚᱭ ᱡᱤᱱ, ᱡᱚᱭ ᱡᱤᱱ᱾ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱚᱭ ᱡᱤᱱ᱾ ᱡᱚᱭ ᱡᱤᱱ, ᱡᱚᱭ ᱡᱤᱱ᱾ ᱥᱤᱫᱩ ᱠᱟᱹᱱᱦᱩ ᱡᱚᱭ ᱡᱤᱱ᱾ ᱡᱚᱭ ᱡᱤᱱ, ᱡᱚᱭ ᱡᱤᱱ᱾ ᱥᱤᱫᱩ ᱠᱟᱹᱱᱦᱩ ᱡᱚᱭ ᱡᱤᱱ᱾ ᱡᱚᱭ ᱡᱤᱱ, ᱡᱚᱭ ᱡᱤᱱ᱾ ᱵᱷᱟᱨᱚᱛ ᱡᱚᱭ ᱡᱤᱱ᱾ ᱳᱰᱤᱥᱟ ᱵᱷᱚᱸᱡᱽ ᱫᱤᱥᱚᱢ ᱵᱟᱝᱠᱤᱯᱤᱲ ᱛᱟᱞᱟ ᱨᱮ ᱢᱮᱱᱟᱜ ᱟᱠᱟᱫ ᱛᱟᱵᱚᱲ ᱟᱹᱛᱩ ᱠᱷᱚᱱ ᱨᱚᱵᱤᱱᱫᱨᱚ ᱦᱟᱸᱥᱫᱟᱜ ᱨᱤᱯᱳᱨᱴ, ᱵᱷᱚᱸᱡᱽ ᱟᱹᱨᱥᱤ᱾